ᱡᱚᱦᱟᱨ ᱜᱮ ᱥᱟᱱᱟᱢ ᱫᱩᱞᱟᱹᱲᱤᱭᱟᱹ ᱠᱚ, ᱤᱧ ᱥᱮᱫ ᱠᱷᱚᱱ ᱡᱤᱥᱩ ᱢᱟᱨᱟᱝ ᱡᱚᱦᱟᱨ᱾ ᱟᱥᱟᱭᱟᱢ ᱥᱮ ᱱᱟᱯᱟᱭ ᱜᱮᱭᱟᱯᱮ, ᱟᱨ ᱱᱤᱭᱟᱹ ᱦᱤᱞᱳᱜ ᱤᱧ ᱦᱚᱸ ᱱᱟᱯᱟᱭ ᱜᱮ ᱢᱤᱱᱟᱹᱧᱟ᱾ ᱛᱚᱵᱮ ᱛᱮᱦᱮᱧ ᱛᱷᱚᱲᱟ ᱵᱚᱱ ᱜᱟᱯᱟᱞ ᱢᱟᱨᱟᱣᱟ, ᱟᱨ ᱚᱱᱟ ᱜᱟᱯᱟᱞ ᱢᱟᱨᱟᱣ ᱫᱚ ᱱᱤᱭᱟᱹ ᱫᱟᱬᱟ ᱵᱟᱲᱟ ᱛᱩᱞᱩᱡ ᱜᱮᱧ ᱜᱟᱯᱟᱞ ᱢᱟᱨᱟᱣ ᱛᱟᱵᱚᱱᱟ᱾ ᱚᱱᱟ ᱫᱚ ᱱᱚᱣᱟ ᱠᱟᱱᱟ ᱡᱮ ᱱᱤᱛᱚᱜ ᱵᱚᱱ ᱧᱮᱞᱮᱫ ᱠᱟᱱ ᱜᱮᱭᱟ ᱡᱮ ᱵᱟᱯᱞᱟ ᱥᱤᱡᱤᱱ ᱠᱚ ᱪᱟᱞᱟᱜ ᱠᱟᱱᱟ, ᱥᱮ ᱵᱷᱚᱡᱽ ᱡᱚᱢ ᱠᱚ ᱱᱤᱛᱚᱜ ᱫᱤᱱ ᱛᱤᱭᱳᱜᱚᱜ ᱠᱟᱱᱟ, ᱥᱮ ᱛᱤᱭᱳᱜ ᱮᱱᱟ ᱱᱤᱛᱚᱜ ᱫᱚ ᱵᱷᱚᱡᱽ ᱡᱚᱢ ᱠᱚ ᱥᱮ ᱵᱟᱯᱞᱟᱜ ᱞᱟᱹᱜᱤᱫ ᱥᱚᱢᱚᱭ ᱠᱚ ᱛᱤᱭᱳᱜ ᱮᱱᱟ᱾ ᱟᱨ ᱫᱷᱟᱢᱟᱫᱷᱟᱢ ᱦᱚᱲ ᱠᱚ ᱵᱟᱯᱞᱟᱜᱼᱟ, ᱫᱷᱟᱢᱟᱫᱷᱟᱢ ᱦᱚᱲ ᱠᱚ ᱦᱟᱱᱛᱮ ᱱᱟᱛᱮ ᱵᱷᱚᱡᱽ ᱡᱚᱢ ᱠᱚ ᱪᱟᱞᱟᱜᱼᱟ᱾ ᱪᱮᱫᱟᱜ ᱡᱮ ᱱᱤᱛᱚᱜ ᱰᱤᱥᱮᱢᱵᱚᱨ ᱢᱟ ᱪᱟᱵᱟᱭᱮᱱᱟ, ᱢᱟᱨᱟᱝ ᱫᱤᱱ ᱢᱟ ᱪᱟᱵᱟᱭᱮᱱᱟ, ᱱᱤᱛᱚᱜ ᱫᱚ ᱦᱚᱲ ᱵᱷᱚᱡᱽ ᱡᱚᱢ ᱨᱮᱠᱚ ᱵᱮᱥᱛᱚᱜᱼᱟ᱾ ᱟᱨ ᱡᱟᱹᱨᱩᱲ ᱜᱮᱭᱟ ᱵᱟᱯᱞᱟᱜ, ᱡᱩᱨᱤᱯᱟᱹᱨᱤ ᱡᱟᱹᱨᱩᱲ ᱜᱮᱭᱟ, ᱟᱨ ᱵᱷᱚᱡᱽ ᱡᱚᱢ ᱠᱚ ᱡᱟᱹᱨᱩᱲ ᱜᱮᱭᱟ, ᱡᱚᱛᱚ ᱜᱮ ᱡᱟᱹᱨᱩᱲᱟᱜ ᱡᱤᱱᱤᱥ ᱠᱟᱱᱟ᱾ ᱢᱮᱱᱠᱷᱟᱱ ᱛᱮᱦᱮᱧ ᱚᱠᱟᱴᱟᱜ ᱤᱧ ᱨᱚᱲᱮᱫ ᱠᱟᱱ, ᱚᱱᱟ ᱫᱚ ᱱᱚᱣᱟ ᱠᱟᱱᱟ, ᱢᱤᱫ ᱵᱟᱨ ᱦᱚᱲ ᱫᱚ ᱮᱨᱮᱧᱡᱽ ᱢᱮᱨᱮᱡᱽ ᱡᱟᱦᱟᱸ ᱠᱚ ᱢᱮᱛᱟᱜ ᱠᱟᱱ, ᱨᱟᱭᱵᱟᱨ ᱥᱮᱫ ᱞᱮᱠᱟᱛᱮ ᱠᱚ ᱠᱩᱥᱤᱭᱟᱜᱼᱟ ᱵᱟᱯᱞᱟ, ᱟᱨ ᱢᱤᱫ ᱵᱟᱨ ᱦᱚᱲ ᱫᱚ ᱫᱩᱞᱟᱹᱲ ᱴᱷᱤᱠ ᱠᱟᱛᱮ, ᱡᱮᱱᱮᱵᱟ ᱠᱩᱲᱤ ᱟᱨ ᱠᱚᱲᱟ ᱠᱤᱱ ᱧᱮᱞ ᱠᱩᱥᱤᱭᱮᱱᱟ, ᱥᱮ ᱟᱹᱠᱤᱱᱟᱜ ᱢᱚᱱ ᱠᱩᱥᱤᱭᱮᱱ ᱛᱟᱹᱠᱤᱱᱟ, ᱟᱹᱠᱤᱱᱟᱜ ᱢᱚᱱ ᱢᱤᱞᱟᱹᱣᱮᱱ ᱛᱟᱹᱠᱤᱱᱟ, ᱛᱚ ᱟᱹᱠᱤᱱ ᱩᱱᱠᱤᱱ ᱠᱤᱱ ᱪᱤᱠᱟᱹᱜᱼᱟ, ᱵᱟᱯᱞᱟ ᱞᱟᱹᱜᱤᱫ ᱠᱤᱱ ᱯᱚᱱᱛᱷᱟᱭᱟ ᱥᱮᱠᱤᱱ ᱠᱩᱨᱩᱢᱩᱴᱩᱭᱟ, ᱚᱱᱟ ᱞᱮᱠᱟ ᱜᱟᱞᱢᱟᱨᱟᱣ ᱦᱚᱸ ᱞᱟᱦᱟ ᱪᱟᱞᱟᱜᱼᱟ᱾ ᱟᱨ ᱢᱤᱫᱴᱮᱡ ᱫᱚ ᱚᱠᱟᱴᱟᱜ ᱮᱨᱮᱧᱡᱽ ᱢᱮᱨᱮᱡᱽ ᱵᱚᱱ ᱢᱮᱛᱟᱜ ᱠᱟᱱ, ᱚᱱᱟ ᱚᱠᱟᱴᱟᱜ ᱫᱚ ᱨᱟᱭᱵᱟᱨ ᱫᱟᱨᱟᱭ ᱛᱮ ᱵᱟᱯᱞᱟ ᱦᱩᱭᱩᱜ ᱠᱟᱱ, ᱚᱱᱟ ᱨᱮᱫᱚ ᱟᱭᱢᱟ ᱞᱮᱠᱟᱱᱟᱜ ᱱᱤᱭᱚᱢ ᱠᱟᱹᱱᱩᱱ ᱠᱚ ᱢᱮᱱᱟᱜᱼᱟ, ᱟᱭᱢᱟ ᱞᱮᱠᱟᱱᱟᱜ ᱱᱤᱭᱚᱢ ᱱᱤᱛᱤ ᱠᱚ ᱢᱮᱱᱟᱜᱼᱟ, ᱟᱨ ᱚᱱᱟ ᱠᱚ ᱯᱷᱚᱞᱳᱭ ᱦᱩᱭᱩᱜᱼᱟ᱾ ᱠᱩᱲᱤ ᱠᱚᱲᱟ ᱡᱟᱦᱟᱱᱟᱜ ᱚᱱᱠᱟᱱᱟᱜ ᱩᱯᱨᱩᱢ ᱠᱚ ᱥᱮ ᱚᱱᱠᱟᱱᱟᱜ ᱜᱟᱛᱮ ᱥᱮ ᱚᱱᱠᱟᱱᱟᱜ ᱩᱱᱠᱤᱱᱟᱜ ᱛᱟᱞᱟᱨᱮ ᱡᱟᱦᱟᱱᱟᱜ ᱚᱱᱠᱟᱱᱟᱜ ᱡᱚᱯᱲᱟᱣ ᱫᱚ ᱵᱟᱝ ᱛᱟᱦᱮᱱ ᱠᱟᱱᱟ᱾ ᱟᱨ ᱩᱱᱠᱤᱱ ᱛᱟᱞᱟᱨᱮ ᱚᱱᱟ ᱡᱚᱲᱟᱣ ᱟᱹᱜᱩᱭ ᱞᱟᱹᱜᱤᱫ ᱫᱚ ᱩᱱᱠᱩ ᱨᱟᱭᱵᱟᱨ ᱠᱚᱜᱮ ᱟᱨ ᱥᱟᱨᱮᱡ ᱠᱚ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱯᱮᱲᱟ ᱜᱩᱥᱴᱤ ᱠᱚᱨᱮᱱ, ᱩᱱᱠᱩ ᱠᱚ ᱚᱱᱟ ᱡᱚᱲᱟᱣ ᱫᱚ ᱩᱱᱠᱤᱱ ᱛᱟᱞᱟ ᱨᱮᱠᱚ ᱟᱹᱜᱩᱭᱮᱫᱟ᱾ ᱛᱚ ᱩᱱᱠᱤᱱ ᱫᱚ ᱟᱹᱠᱤᱱ ᱫᱚ ᱵᱮᱵᱟᱰᱟᱭ ᱠᱤᱱ ᱛᱟᱦᱮᱱ ᱠᱟᱱᱟ᱾ ᱛᱚ ᱩᱱᱤ ᱠᱩᱲᱤᱭᱟᱜ ᱞᱟᱭᱤᱯᱷ ᱪᱮᱫ ᱞᱮᱠᱟ, ᱠᱩᱲᱤᱭᱟᱜ ᱦᱩᱫᱤᱥ ᱵᱩᱸᱫᱤᱥ ᱪᱮᱫ ᱞᱮᱠᱟ, ᱩᱱᱤᱭᱟᱜ ᱠᱟᱹᱢᱤ ᱠᱟᱹᱥᱱᱤ ᱪᱮᱫ ᱞᱮᱠᱟ, ᱩᱱᱤᱭᱟᱜ ᱪᱟᱞ ᱪᱚᱞᱚᱱ ᱪᱮᱫ ᱞᱮᱠᱟ, ᱚᱱᱟ ᱫᱚ ᱠᱚᱲᱟ ᱵᱟᱭ ᱵᱟᱰᱟᱭᱟ, ᱠᱩᱲᱤ ᱦᱚᱸ ᱠᱚᱲᱟᱣᱟᱜ ᱫᱚ ᱪᱮᱫ ᱦᱚᱸ ᱵᱟᱭ ᱵᱟᱰᱟᱭᱟ᱾ ᱛᱚ ᱢᱤᱫᱴᱮᱡ ᱠᱚ ᱢᱮᱱᱟ ᱵᱚᱞᱮ ᱮᱨᱮᱧᱡᱽ ᱢᱮᱨᱮᱡᱽ ᱫᱚ ᱟᱹᱰᱤ ᱢᱚᱡᱽ ᱥᱮ ᱥᱚᱱᱚᱛ ᱵᱟᱯᱞᱟ ᱠᱟᱱᱟ᱾ ᱚᱱᱟ ᱦᱤᱥᱟᱹᱵ ᱛᱮ ᱦᱚᱲ ᱫᱚ ᱵᱟᱹᱲᱛᱤ ᱠᱟᱨᱛᱮ ᱮᱨᱮᱧᱡᱽ ᱢᱮᱨᱮᱡᱽ ᱠᱚ ᱠᱩᱥᱤᱭᱟᱜᱼᱟ᱾ ᱟᱫᱚ ᱵᱟᱹᱲᱛᱤ ᱠᱟᱨᱛᱮ ᱱᱤᱛᱚᱜ ᱵᱚᱱ ᱧᱮᱞ ᱞᱮᱠᱷᱟᱱ ᱫᱤᱥᱚᱢ ᱨᱮ, ᱫᱩᱱᱤᱭᱟᱹ ᱨᱮ ᱡᱚᱛᱚ ᱠᱷᱚᱡ ᱵᱟᱹᱲᱛᱤ ᱜᱚᱱᱰᱚᱜᱳᱞ ᱫᱚ ᱚᱱᱟ ᱮᱨᱮᱧᱡᱽ ᱢᱮᱨᱮᱡᱽ ᱜᱮ ᱦᱩᱭᱩᱜ ᱠᱟᱱᱟ᱾ ᱚᱠᱟᱴᱟᱜ ᱫᱚ ᱨᱟᱭᱵᱟᱨ ᱫᱟᱨᱟᱭ ᱛᱮ ᱦᱩᱭᱩᱜ ᱠᱟᱱᱟ, ᱚᱱᱟ ᱨᱮᱜᱮ ᱜᱚᱱᱰᱚᱜᱳᱞ ᱫᱚ ᱡᱟᱹᱥᱛᱤ ᱦᱩᱭᱩᱜ ᱠᱟᱱᱟ᱾ ᱪᱮᱫᱟᱜ ᱡᱮ ᱠᱚᱲᱟ ᱦᱚᱸ ᱠᱩᱲᱤᱭᱟᱜ ᱵᱤᱥᱚᱭ ᱛᱮ ᱪᱮᱫ ᱦᱚᱸ ᱵᱟᱭ ᱵᱟᱰᱟᱭᱟ, ᱠᱩᱲᱤ ᱦᱚᱸ ᱠᱚᱲᱟᱣᱟᱜ ᱵᱤᱥᱚᱭ ᱛᱮ ᱪᱮᱫ ᱦᱚᱸ ᱵᱟᱭ ᱵᱟᱰᱟᱭᱟ᱾ ᱠᱚᱲᱟ ᱦᱚᱸ ᱮᱠᱮᱱᱮ ᱟᱸᱡᱚᱢ ᱠᱟᱫᱟ ᱠᱩᱲᱤ ᱵᱟᱝᱢᱟ ᱢᱚᱡᱽ ᱜᱮᱭᱟᱭ, ᱢᱤᱫ ᱫᱚ ᱢᱩᱴᱷᱟᱹᱱᱮ ᱧᱮᱞ ᱠᱮᱫ ᱛᱟᱭᱟ, ᱢᱚᱡᱽ ᱜᱮ ᱧᱮᱞᱚᱜ ᱠᱟᱱᱟᱭ, ᱛᱟᱲᱟᱢ ᱠᱚ ᱧᱮᱞ ᱠᱮᱫ ᱛᱟᱭᱟ, ᱢᱚᱡᱽ ᱜᱮ ᱧᱮᱞᱚᱜ ᱠᱟᱱᱟ, ᱦᱚᱨᱚᱜ ᱵᱟᱸᱫᱮ ᱢᱚᱡᱽ ᱜᱮ, ᱤᱱᱟᱹ ᱢᱚᱛᱚᱡ ᱜᱮ᱾ ᱢᱮᱱᱠᱷᱟᱱ ᱵᱷᱤᱛᱨᱤ ᱫᱚ ᱵᱟᱭ ᱧᱮᱞ ᱞᱮᱫᱮᱭᱟ, ᱩᱱᱤᱭᱟᱜ ᱦᱩᱫᱤᱥ ᱠᱚ ᱪᱮᱫ ᱞᱮᱠᱟ, ᱩᱱᱤᱭᱟᱜ ᱢᱚᱱ ᱠᱚ ᱪᱮᱫ ᱞᱮᱠᱟ, ᱟᱨ ᱩᱱᱤᱭᱟᱜ ᱪᱟᱞ ᱪᱚᱞᱚᱱ ᱠᱚ ᱪᱮᱫ ᱞᱮᱠᱟ, ᱚᱱᱟ ᱠᱚᱫᱚ ᱵᱟᱭ ᱴᱷᱤᱠᱟᱹ ᱞᱮᱫᱼᱟ᱾ ᱠᱩᱲᱤ ᱦᱚᱸ ᱚᱱᱠᱟ ᱜᱮ, ᱛᱤᱨᱮ ᱩᱱᱠᱤᱱ ᱠᱤᱱ ᱧᱟᱯᱟᱢ ᱠᱟᱱᱟ ᱵᱟᱯᱞᱟ ᱠᱟᱛᱮ, ᱵᱟᱯᱞᱟᱭᱮᱫ ᱠᱤᱱᱟ ᱠᱚ, ᱵᱟᱯᱞᱟ ᱠᱟᱛᱮ ᱛᱤᱨᱮ ᱠᱤᱱ ᱧᱟᱯᱟᱢ ᱠᱟᱱᱟ, ᱛᱟᱦᱮᱱ ᱠᱟᱱᱟ ᱠᱤᱱ, ᱤᱱ ᱚᱠᱛᱮ ᱜᱮ ᱩᱱᱠᱤᱱᱟᱜ ᱟᱥᱞᱤᱭᱟᱛ ᱚᱠᱟᱴᱟᱜ ᱠᱟᱱᱟ, ᱟᱥᱚᱞ ᱡᱤᱱᱤᱥ ᱩᱱᱠᱤᱱᱟᱜ ᱵᱷᱤᱛᱤᱨ ᱨᱮᱭᱟᱜ ᱫᱚ ᱩᱰᱩᱠᱚᱜᱼᱟ᱾ ᱟᱨ ᱵᱷᱤᱛᱤᱨ ᱨᱮᱭᱟᱜ ᱩᱱᱨᱮ ᱡᱟᱦᱟᱸᱴᱟᱜ ᱛᱟᱦᱮᱱ ᱠᱟᱱᱟ ᱵᱟᱹᱲᱤᱡᱟᱜ ᱠᱚ ᱩᱱᱨᱮ ᱩᱰᱩᱠ ᱞᱮᱱᱠᱷᱟᱱ, ᱛᱚᱵᱮ ᱠᱷᱟᱱ ᱫᱚ ᱟᱹᱰᱤ ᱢᱟᱨᱟᱝ ᱜᱚᱱᱰᱚᱜᱳᱞ ᱦᱩᱭᱩᱜ ᱠᱟᱱᱟ ᱟᱨ ᱟᱹᱰᱤ ᱢᱟᱨᱟᱝ ᱞᱟᱯᱷᱲᱟ ᱜᱮ ᱦᱩᱭᱩᱜ ᱠᱟᱱᱟ ᱚᱱᱟ ᱠᱚ ᱛᱟᱞᱟᱨᱮ᱾ ᱡᱟᱦᱟᱸᱭ ᱜᱮ ᱠᱚᱲᱟ ᱠᱩᱲᱤ ᱦᱮᱱ ᱵᱟᱯᱞᱟᱜ ᱠᱷᱟᱱ ᱫᱚ ᱱᱤᱡᱮᱨᱟᱜ ᱠᱩᱥᱤ ᱦᱩᱭᱩᱜ ᱡᱟᱹᱨᱩᱲ᱾ ᱠᱚᱲᱟ ᱦᱚᱸ ᱟᱭᱟᱜ ᱠᱩᱥᱤ ᱦᱩᱭᱩᱜ ᱡᱟᱹᱨᱩᱲ, ᱠᱩᱲᱤ ᱦᱚᱸ ᱟᱭᱟᱜ ᱠᱩᱥᱤ ᱦᱩᱭᱩᱜ ᱡᱟᱹᱨᱩᱲ᱾ ᱟᱨ ᱡᱮᱱᱮᱵᱟ ᱥᱚᱢᱚᱭ ᱵᱤᱛᱟᱹᱣ, ᱥᱚᱢᱚᱭ ᱵᱤᱛᱟᱹᱣ ᱡᱟᱹᱨᱩᱲᱟ, ᱠᱩᱲᱤ ᱦᱚᱲ ᱥᱟᱶ ᱥᱚᱢᱚᱭ ᱵᱤᱛᱟᱹᱣ ᱡᱟᱹᱨᱩᱲᱟ, ᱠᱚᱲᱟ ᱥᱟᱶ ᱥᱚᱢᱚᱭ ᱵᱤᱛᱟᱹᱣ ᱡᱟᱹᱨᱩᱲᱟ᱾ ᱛᱚ ᱥᱚᱢᱚᱭᱮᱢ ᱵᱤᱛᱟᱹᱣ ᱞᱮᱠᱷᱟᱱ ᱩᱱᱤ ᱥᱟᱶ 1 ᱢᱟᱹᱦᱱᱟᱹ, 2 ᱢᱟᱹᱦᱱᱟᱹ ᱥᱮ ᱡᱟᱦᱟᱸ ᱛᱤᱱᱟᱹᱜ ᱚᱱᱠᱟ ᱜᱟᱛᱮ ᱥᱮ ᱡᱟᱦᱟᱸ ᱛᱤᱱᱟᱹᱜ ᱯᱷᱳᱱ ᱠᱚᱨᱮ ᱦᱚᱸ ᱜᱟᱯᱟᱞᱢᱟᱨᱟᱣ, ᱛᱚ ᱩᱱᱤ ᱵᱤᱥᱚᱭ ᱛᱮ ᱢᱤᱫ ᱵᱟᱨ ᱡᱟᱱᱠᱟᱨᱤ ᱮᱢ ᱦᱟᱹᱥᱤᱞ ᱫᱟᱲᱮᱭᱟᱜᱼᱟ ᱥᱮᱢ ᱧᱟᱢ ᱫᱟᱲᱮᱭᱟᱜᱼᱟ᱾ ᱟᱨ ᱩᱱᱤ ᱥᱚᱸᱜᱮᱢ ᱫᱟᱬᱟ ᱞᱮᱠᱷᱟᱱ ᱥᱮ ᱩᱱᱤ ᱥᱚᱸᱜᱮ ᱢᱤᱫ ᱵᱟᱨ ᱫᱤᱱᱮᱢ ᱛᱟᱦᱮᱸ ᱞᱮᱱᱠᱷᱟᱱ ᱩᱱᱤ ᱵᱤᱥᱚᱭ ᱛᱮ ᱡᱟᱦᱟᱱᱟᱜ ᱚᱱᱠᱟᱢ ᱪᱮᱫᱟ ᱥᱮᱢ ᱵᱟᱰᱟᱭᱟ᱾ ᱟᱨ ᱢᱚᱡᱽ ᱛᱮ ᱩᱱᱤᱭᱟᱜ ᱟᱢ ᱡᱚᱛᱚᱢ ᱪᱮᱫ ᱪᱟᱵᱟᱭ ᱥᱮᱫ ᱞᱮᱠᱟᱛᱮ ᱩᱱᱤ ᱟᱢᱮᱢ ᱟᱴᱠᱟᱣ ᱫᱟᱲᱮᱣᱟᱭᱟ ᱥᱮ ᱟᱢ ᱠᱷᱟᱹᱴᱤ ᱫᱟᱲᱮᱭᱟᱜᱼᱟ ᱡᱮ ᱱᱩᱭ ᱤᱧᱟᱹᱜ ᱡᱤᱵᱚᱱ ᱨᱮ ᱮᱰᱡᱟᱥᱴ ᱫᱟᱲᱮᱭᱟᱜᱼᱟᱭ ᱥᱮ ᱵᱟᱭ ᱮᱰᱡᱟᱥᱴ ᱫᱟᱲᱮᱭᱟᱜᱼᱟ, ᱚᱱᱟ ᱟᱢᱮᱢ ᱠᱚᱱᱯᱷᱟᱨᱢ ᱫᱟᱲᱮᱭᱟᱜᱼᱟ᱾ ᱟᱨ ᱚᱱᱠᱟ ᱞᱮᱠᱟ ᱟᱢᱮᱢ ᱦᱩᱫᱤᱥ ᱠᱷᱟᱹᱴᱤ ᱫᱟᱲᱮᱭᱟᱜᱼᱟ ᱡᱮ ᱱᱩᱭ ᱮᱰᱡᱟᱥᱴᱚᱜᱼᱟᱭ ᱥᱮ ᱵᱟᱭ ᱮᱰᱡᱟᱥᱴᱚᱜᱼᱟ᱾ ᱡᱩᱫᱤ ᱩᱱᱟᱹᱜ ᱫᱤᱱ ᱟᱢ ᱩᱱᱤ ᱥᱚᱸᱜᱮᱢ ᱵᱤᱛᱟᱹᱣ ᱠᱮᱫᱟ ᱥᱮᱢ ᱛᱟᱦᱮᱸᱭᱮᱱᱟ ᱟᱨ ᱡᱩᱫᱤ ᱟᱢ ᱩᱱᱤ ᱟᱢᱟᱜ ᱢᱚᱱᱮ ᱨᱮ ᱥᱮ ᱟᱢᱟᱜ ᱞᱟᱭᱤᱯᱷ ᱨᱮ ᱮᱰᱡᱟᱥᱴᱚᱜ ᱞᱮᱠᱟ ᱵᱟᱢ ᱟᱹᱭᱠᱟᱹᱣ ᱠᱷᱟᱱ ᱫᱚ ᱪᱮᱫᱟᱜ ᱮᱢ ᱫᱚᱦᱚᱭᱮᱭᱟ? ᱟᱨ ᱡᱩᱫᱤ ᱟᱢ ᱩᱱᱤ ᱟᱢᱟᱜ ᱞᱟᱭᱤᱯᱷ ᱨᱮ ᱮᱰᱡᱟᱥᱴᱚᱜ ᱞᱮᱠᱟᱢ ᱟᱹᱭᱠᱟᱹᱣ ᱫᱮ ᱠᱟᱱ ᱠᱷᱟᱡ, ᱛᱚ ᱡᱟᱹᱨᱩᱲ ᱜᱮ ᱟᱢ ᱩᱱᱤᱢ ᱫᱚᱦᱚᱭᱮᱭᱟ ᱟᱨ ᱚᱱᱟ ᱞᱟᱹᱜᱤᱫ ᱵᱟᱯᱞᱟᱭ ᱞᱟᱹᱜᱤᱫ ᱮᱢ ᱠᱩᱨᱩᱢᱩᱴᱩᱭᱟ ᱥᱮ ᱚᱱᱟ ᱞᱟᱹᱜᱤᱫ ᱜᱟᱯᱟᱞᱢᱟᱨᱟᱣ ᱮᱢ ᱞᱟᱦᱟ ᱤᱫᱤᱭᱟ᱾ ᱚᱱᱟᱛᱮ ᱡᱚᱛᱚ ᱠᱷᱚᱡ ᱫᱚ ᱡᱟᱦᱟᱸᱭ ᱡᱩᱨᱤᱯᱟᱹᱨᱤᱜ ᱠᱟᱱᱟ ᱠᱚ ᱥᱮ ᱡᱩᱨᱤᱯᱟᱹᱨᱤᱜ ᱠᱟᱱᱟ ᱠᱤᱱ, ᱩᱱᱠᱤᱱ ᱫᱚ ᱟᱹᱠᱤᱱ ᱟᱹᱠᱤᱱ ᱛᱟᱞᱟᱨᱮ ᱵᱟᱯᱟᱰᱟᱭᱚᱜ ᱫᱚ ᱟᱹᱰᱤ ᱞᱟᱹᱠᱛᱤ ᱠᱟᱱᱟ ᱥᱮ ᱵᱟᱰᱟᱭ ᱡᱚᱝ ᱫᱚ ᱟᱹᱰᱤ ᱞᱟᱹᱠᱛᱤ ᱠᱟᱱᱟ ᱡᱮ ᱩᱱᱤ ᱪᱮᱫ ᱡᱟᱹᱨᱩᱲᱮᱭᱟ, ᱪᱮᱫ ᱞᱮᱠᱟᱱᱟᱜ ᱪᱤᱠᱟᱹᱭᱟ, ᱪᱮᱫ ᱞᱮᱠᱟᱱᱟᱜ ᱵᱟᱝ, ᱥᱮ ᱪᱮᱫ ᱮ ᱡᱚᱢᱟ, ᱪᱮᱫ ᱵᱟᱭ ᱧᱩᱭᱟ, ᱥᱮ ᱚᱱᱟ ᱠᱚ ᱵᱷᱤᱛᱨᱤ ᱫᱷᱟᱹᱵᱤᱡ ᱵᱟᱰᱟᱭ ᱨᱮᱭᱟᱜ ᱫᱚ ᱟᱹᱰᱤ ᱞᱟᱹᱠᱛᱤ ᱠᱟᱱᱟ᱾ ᱟᱨ ᱵᱟᱰᱟᱭ ᱩᱯᱨᱩᱢ ᱠᱟᱛᱮ ᱜᱮ ᱢᱟᱱᱮ ᱵᱟᱰᱟᱭ ᱵᱟᱯᱞᱟᱜ ᱥᱮᱫ ᱫᱚ ᱥᱮ ᱡᱩᱨᱤᱯᱟᱹᱨᱤ ᱥᱮᱫ ᱫᱚ ᱠᱩᱨᱩᱢᱩᱴᱩ ᱦᱩᱭᱩᱜᱼᱟ᱾ ᱡᱮᱱᱮᱵᱟ, ᱦᱮᱸ, ᱩᱫᱟᱦᱚᱨᱚᱱ ᱦᱤᱥᱟᱹᱵ ᱛᱮ ᱵᱚᱱ ᱞᱟᱹᱭ ᱛᱟᱵᱚᱱᱟ, ᱠᱤᱪᱨᱤᱡ ᱡᱳᱲᱟᱭ ᱠᱟᱱ ᱠᱷᱟᱡ, ᱡᱟᱦᱟᱸᱭ ᱡᱩᱫᱤ ᱠᱤᱪᱨᱤᱡ ᱡᱳᱲᱟᱭ ᱠᱟᱱ ᱠᱷᱟᱡ, ᱩᱱᱤ ᱦᱚᱲ ᱠᱚ ᱠᱤᱨᱤᱧ ᱟᱹᱜᱩᱣᱟᱭ ᱚᱱᱟ ᱟᱨ ᱟᱡᱛᱮ ᱪᱟᱞᱟᱣ ᱠᱟᱛᱮ ᱠᱤᱨᱤᱧ ᱟᱹᱜᱩ, ᱚᱱᱟ ᱨᱮ ᱟᱹᱰᱤ ᱵᱷᱮᱜᱟᱨ ᱢᱮᱱᱟᱜᱼᱟ᱾ ᱟᱨ ᱚᱱᱠᱟᱜᱮ ᱱᱚᱣᱟ ᱦᱚᱸ ᱟᱹᱰᱤ ᱵᱷᱮᱜᱟᱨ ᱜᱮᱭᱟ᱾ ᱚᱱᱠᱟᱜᱮ ᱡᱮᱱᱮᱵᱟ ᱡᱟᱦᱟᱸᱭ ᱡᱳᱲᱟᱭ ᱠᱟᱱᱟ ᱠᱤᱪᱨᱤᱡ, ᱩᱱᱤ ᱡᱩᱫᱤ ᱟᱡᱛᱮ ᱪᱟᱞᱟᱣ ᱠᱟᱛᱮ ᱠᱤᱨᱤᱧ ᱟᱹᱜᱩᱭ ᱠᱷᱟᱱ, ᱟᱨ ᱧᱮᱞᱟᱭ ᱢᱚᱡᱽ ᱛᱮ ᱚᱠᱟ ᱠᱚᱨᱮ ᱪᱤᱠᱟᱹ ᱜᱮᱭᱟ, ᱵᱷᱩᱜᱟᱹᱜ ᱜᱮᱭᱟ ᱥᱮ ᱵᱟᱝ ᱴᱷᱤᱠᱟ ᱥᱮ ᱪᱮᱫ ᱞᱮᱠᱟ, ᱢᱚᱡᱽ ᱛᱮ ᱧᱮᱞ ᱠᱟᱛᱮ ᱦᱚᱨᱚᱜ ᱟᱹᱭᱠᱟᱹᱣ ᱠᱟᱛᱮ ᱩᱱᱤ ᱪᱤᱠᱟᱹᱭᱟ, ᱟᱹᱜᱩᱭᱟᱭ᱾ ᱟᱨ ᱡᱟᱦᱟᱸᱭ ᱡᱩᱫᱤ ᱩᱱᱤ ᱠᱚ ᱠᱤᱨᱤᱧ ᱟᱹᱜᱩᱣᱟᱭ ᱠᱷᱟᱡ, ᱩᱱᱠᱩ ᱫᱚ ᱟᱭᱰᱤᱭᱟ ᱛᱮᱠᱚ ᱠᱤᱨᱤᱧ ᱟᱹᱜᱩᱣᱟᱭᱟ ᱟᱨ ᱩᱱᱤ ᱦᱚᱸ ᱛᱟᱭᱚᱢ ᱛᱮ ᱟᱹᱜᱩ ᱴᱷᱤᱠ ᱠᱟᱛᱮ ᱦᱚᱭᱛᱳ ᱞᱟᱹᱴᱩᱜ ᱟᱭ, ᱦᱚᱭᱛᱳ ᱠᱟᱹᱴᱤᱡᱚᱜ ᱟᱭ, ᱦᱚᱭᱛᱳ ᱨᱚᱝ ᱵᱟᱭ ᱠᱩᱥᱤᱭᱟᱜᱼᱟ, ᱦᱚᱭᱛᱳ ᱪᱮᱫ ᱵᱟᱭ ᱠᱩᱥᱤᱭᱟᱜᱼᱟ, ᱚᱱᱠᱟᱱᱟᱜ ᱵᱮᱠᱩᱥᱤ ᱟᱭᱢᱟ ᱰᱷᱮᱨ ᱦᱩᱭᱩᱜᱼᱟ᱾ ᱛᱚ ᱡᱟᱦᱟᱸᱴᱟᱜ ᱠᱤᱪᱨᱤᱡ ᱟᱢ ᱦᱚᱨᱚᱜᱟ, ᱚᱱᱟ ᱫᱚ ᱟᱢ ᱛᱮᱜᱮ ᱵᱟᱪᱷᱟᱣ ᱡᱚᱝ ᱢᱮ ᱟᱨ ᱟᱢᱛᱮ ᱵᱟᱪᱷᱟᱣ ᱡᱚᱝ ᱠᱟᱛᱮ ᱜᱮ ᱠᱤᱪᱨᱤᱡ ᱫᱚ ᱦᱚᱨᱚᱜ ᱢᱮ᱾ ᱪᱮᱫᱟᱜ ᱡᱮ ᱱᱤᱛᱚᱜ ᱫᱚ ᱟᱵᱚ ᱤᱥᱚᱨ ᱫᱚ ᱜᱮᱭᱟᱱ ᱵᱩᱫᱽᱫᱷᱤ ᱟᱵᱚᱭ ᱮᱢ ᱠᱟᱜ ᱵᱚᱱᱟ, ᱡᱚᱛᱚᱣᱟᱜ ᱜᱮ ᱧᱮᱞ ᱩᱨᱩᱢ ᱫᱟᱲᱮᱭᱟᱜ ᱥᱮ ᱵᱟᱲᱟᱭ ᱫᱟᱲᱮᱭᱟᱜ ᱞᱟᱹᱜᱤᱫ᱾ ᱚᱱᱟᱛᱮ ᱟᱯᱟᱱ ᱟᱹᱯᱤᱱ ᱞᱟᱹᱜᱤᱫ ᱟᱯᱟᱱ ᱟᱹᱯᱤᱱ ᱜᱮ ᱵᱟᱪᱷᱟᱣ ᱡᱚᱝ ᱫᱚ ᱟᱹᱰᱤ ᱞᱟᱹᱠᱛᱤ ᱠᱟᱱᱟ᱾ ᱛᱚ ᱵᱟᱹᱲᱛᱤ ᱵᱟᱹᱧ ᱞᱟᱹᱭᱮᱫ ᱠᱟᱱᱟ, ᱱᱚᱰᱮ ᱜᱮ ᱞᱟᱹᱭ ᱠᱟᱛᱮ ᱢᱟ ᱢᱩᱪᱟᱹᱫ ᱠᱟᱜ ᱠᱟᱱᱟ᱾ ᱢᱟ ᱥᱟᱱᱟᱢ ᱠᱚ ᱫᱚᱦᱲᱟ ᱛᱮ ᱡᱤᱥᱩ ᱢᱟᱨᱟᱝ᱾